ᱯᱮᱲᱟ ᱞᱮᱠᱟᱢ ᱦᱤᱡᱩᱜ ᱠᱟᱱᱟ, ᱟᱨᱦᱚᱸᱢ ᱨᱩᱣᱟᱹᱲ ᱠᱟᱱᱟ᱾ ᱦᱮᱸ, ᱚᱱᱠᱟ ᱜᱮ ᱪᱟᱹᱠᱨᱤ ᱦᱚᱲ ᱫᱚ᱾ ᱵᱚᱲᱵᱤᱞ ᱪᱟᱹᱠᱨᱤ ᱦᱚᱲ ᱫᱚ ᱪᱮ᱾ ᱵᱟᱭ ᱵᱟᱭ᱾ ᱵᱟᱹᱵᱩᱣᱟᱜ ᱨᱤᱭᱟᱠᱥᱚᱱ ᱧᱮᱞ ᱧᱚᱜ ᱯᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱟᱹᱣᱨᱤ ᱨᱩᱣᱟᱹᱲ ᱜᱮᱭᱟᱭ ᱱᱟᱦᱟᱜ᱾ ᱡᱚᱦᱟᱨ ᱜᱮ ᱛᱟᱵᱚᱱ, ᱯᱩᱝ ᱯᱩᱝ ᱢᱮᱫ ᱪᱮᱫ ᱞᱮᱠᱟ ᱯᱷᱩᱞᱟᱹᱣ ᱧᱮᱞᱚᱜ ᱠᱟᱱᱟ ᱛᱟᱵᱚᱱ, ᱦᱚᱞᱟ ᱨᱤᱧ ᱞᱟᱹᱭ ᱟᱠᱟᱫ ᱠᱚᱣᱟ᱾ ᱢᱮᱫ ᱛᱟᱭ᱾ ᱢᱮᱫ, ᱪᱮᱫ ᱢᱮᱫ ᱯᱟᱹᱥᱤᱨᱟᱜ ᱛᱤᱧᱟᱹ ᱧᱮᱞ ᱢᱮ᱾ ᱞᱚᱥᱚᱫ ᱯᱟᱹᱥᱤᱨ ᱟᱠᱟᱫ ᱫᱮᱭᱟ ᱢᱮᱫ ᱨᱮ, ᱚᱱᱟᱛᱮ ᱟᱨᱟᱜ ᱟᱠᱟᱱ ᱛᱟᱭᱟ᱾ ᱵᱤᱥᱟᱠᱛᱚ ᱫᱷᱟᱨᱟ ᱜᱮᱭᱟ ᱯᱟᱞᱮ ᱛᱟᱦᱮᱱᱟ ᱚᱱᱛᱮᱱᱟᱜ ᱞᱚᱥᱚᱫ ᱫᱚ᱾ ᱥᱟᱨ ᱠᱚ ᱞᱟᱜᱟᱣ ᱠᱚᱜ ᱠᱟᱱ ᱫᱚ ᱱᱮᱛᱟᱨᱟᱜ ᱦᱟᱥᱟ ᱨᱮᱫᱚ᱾ ᱟᱫᱚᱧ ᱢᱮᱱᱟ ᱱᱤᱭᱟᱹ ᱠᱚᱨᱮ ᱫᱚ ᱪᱚᱥᱢᱟ ᱟᱛᱮᱫ ᱤᱥᱤᱭᱟ᱾ ᱜᱟᱱᱚᱜ ᱜᱮᱭᱟ ᱠᱚ ᱱᱤᱡᱮᱨ ᱥᱮᱯᱴᱤ ᱵᱟᱠᱷᱨᱟ᱾ ᱰᱟᱭᱨᱮᱠᱴ ᱢᱮᱫ ᱛᱮ ᱚᱠᱟ ᱪᱚ ᱦᱤᱡᱩᱜ ᱠᱟᱱᱟ᱾ ᱪᱚᱥᱢᱟ ᱟᱛᱮ ᱵᱟᱝ ᱥᱤᱭᱳᱜ ᱠᱟᱱᱟ᱾ ᱡᱚᱛᱚᱣᱟᱜ ᱮᱢ ᱵᱟᱰᱟᱭ ᱨᱮᱦᱚᱸ ᱢᱩᱨᱩᱠᱤᱡ ᱞᱮᱠᱟᱢ ᱥᱤᱭᱳᱜ ᱠᱟᱱᱟ᱾ ᱦᱮᱞᱢᱮᱴ ᱠᱚᱜ ᱢᱮ ᱟᱨ ᱪᱚᱥᱢᱟ ᱠᱚᱜ ᱢᱮ ᱟᱨ ᱥᱤᱭᱳᱜ ᱢᱮ᱾ ᱟᱨ ᱵᱟᱹᱵᱩ ᱵᱟᱭ ᱟᱲᱟᱜ ᱠᱟᱱᱟ, ᱵᱟᱹᱵᱩ ᱟᱡ ᱵᱟᱵᱟ ᱜᱮ ᱪᱮᱫ ᱞᱮᱠᱟ ᱯᱚᱴᱟᱣ ᱠᱟᱱᱟᱭ᱾ ᱢᱮᱱᱮ ᱤᱧ ᱦᱚᱸ ᱪᱟᱞᱟᱜ᱾ ᱛᱚ ᱱᱟᱹᱭ ᱦᱚᱸ ᱤᱢᱳᱥᱚᱱᱟᱞ ᱧᱚᱜ ᱠᱟᱱᱟᱭ ᱟᱨ ᱠᱟᱹᱡ ᱫᱩᱲᱩᱵ ᱛᱮ ᱧᱚᱜᱚᱜ ᱠᱟᱱᱟ, ᱪᱟᱞᱟᱜ ᱤᱧ ᱫᱚ ᱵᱟᱝ ᱮᱲᱮ ᱦᱚᱴᱚ ᱟᱫᱮᱱ᱾ ᱟᱡ ᱦᱚᱸ ᱚᱱᱠᱟᱜ ᱠᱟᱱ ᱜᱮᱭᱟᱭ, ᱱᱩᱭ ᱦᱚᱸ ᱚᱱᱠᱟᱜ ᱠᱟᱱ ᱜᱮᱭᱟᱭ᱾ ᱯᱩᱭᱥᱟᱹ ᱤᱫᱤᱭᱟᱭ ᱵᱤᱱ, ᱦᱳᱭ᱾ ᱚᱱᱟ ᱢᱟᱹᱞᱤᱠ ᱯᱩᱭᱥᱟᱹ ᱤᱫᱤᱭᱟᱭ ᱵᱤᱱ, ᱦᱳᱭ᱾ ᱦᱳᱭ ᱥᱮ? ᱴᱟᱭᱜᱚᱨ ᱠᱟᱱᱟᱭ᱾ ᱚᱞᱚᱜ ᱠᱟᱱᱟ, ᱚᱞᱚᱜ ᱮ ᱞᱟᱹᱭ ᱦᱚᱪᱚᱭ ᱠᱟᱱᱟ᱾ ᱱᱤᱛᱚᱜ ᱠᱷᱟᱱ᱾ ᱮ ᱵᱟᱵᱟ, ᱵᱟᱵᱟ ᱫᱚ ᱪᱟᱞᱟᱜᱼᱟᱭ, ᱦᱳᱭ? ᱵᱟᱵᱟ ᱫᱚ ᱪᱟᱞᱟᱜᱼᱟᱭ, ᱦᱳᱭ? ᱚᱞᱟᱜ ᱛᱮ? ᱟᱞᱟᱝ ᱫᱚ ᱜᱟᱯᱟ ᱞᱟᱝ ᱪᱟᱞᱟᱜᱼᱟ ᱵᱚᱥ ᱛᱮ᱾ ᱢᱮᱱᱫᱚ ᱵᱚᱥ ᱛᱮ᱾ ᱚᱱᱠᱟ ᱵᱚᱞ ᱵᱚᱢ, ᱵᱚᱞ ᱵᱚᱢ, ᱚᱱᱠᱟ᱾ ᱵᱚᱥ ᱛᱮᱞᱟᱝ ᱪᱟᱞᱟᱜᱼᱟ, ᱦᱮᱸ ᱪᱮ? ᱠᱟᱨ ᱛᱮ? ᱟᱭᱤᱥᱠᱨᱤᱢ ᱤᱧ ᱠᱤᱨᱤᱧ ᱟᱢᱟ᱾ ᱠᱟᱨ ᱛᱮ ᱛᱚ? ᱠᱟᱨ ᱛᱮᱞᱟᱝ ᱪᱟᱞᱟᱜᱼᱟ, ᱦᱮᱸ? ᱫᱩ, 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 ᱠᱟᱨ ᱟᱹᱜᱩᱭ ᱢᱮ, ᱫᱩ᱾ ᱠᱟᱨ ᱤᱧ ᱟᱹᱜᱩᱭᱟ? ᱦᱮᱸ᱾ ᱱᱤᱛᱚᱜ ᱜᱮ? ᱦᱮᱸ᱾ ᱥᱚᱛᱛᱚ? ᱦᱮᱸ᱾ ᱛᱟᱺᱜᱤ ᱠᱟᱢ ᱠᱟᱱᱟᱞᱤᱧ, ᱥᱟᱯᱲᱟᱣ ᱟᱱᱛᱮ᱾ ᱦᱮᱸ, ᱢᱮᱱᱛᱮ, ᱦᱮᱸ? ᱦᱮᱸ᱾ ᱫᱩ᱾ ᱟᱨ ᱡᱚᱢ ᱠᱟᱛᱮ ᱨᱮᱰᱤ ᱦᱟᱛᱟᱲᱚᱜ ᱵᱤᱱ, ᱦᱳᱭ᱾ ᱦᱮᱸ᱾ ᱦᱮᱸ ᱪᱮ? ᱟᱨ ᱥᱮᱛᱟᱜ ᱨᱮ ᱛᱟᱵᱚᱱ ᱱᱚᱜᱼᱚᱭ ᱱᱚᱣᱟ ᱪᱟ ᱱᱟᱥᱛᱟ ᱜᱮ ᱡᱚᱢᱟᱜ ᱞᱮ ᱛᱟᱦᱮᱸᱫ᱾ ᱳᱠᱮ᱾ ᱪᱟ ᱟᱨ ᱴᱟᱭᱜᱟᱨ ᱵᱤᱥᱠᱩᱴ᱾ ᱩᱢ ᱯᱷᱨᱮᱥ, ᱡᱚᱢ ᱦᱚᱸ᱾ ᱟᱢ ᱜᱮ ᱫᱚ᱾ ᱵᱟᱝ ᱜᱮ, ᱵᱟᱝ᱾ ᱵᱟᱝ ᱜᱮ᱾ ᱵᱟᱝ ᱜᱚ᱾ ᱱᱟᱭ, ᱛᱟᱨᱯᱚᱨ ᱫᱚ ᱠᱤᱪᱷᱩ ᱠᱤᱴᱚ ᱠᱚ ᱞᱟᱹᱭ ᱫᱟᱢ ᱛᱚ᱾ ᱠᱷᱮᱯᱟᱹᱨᱤᱭᱟᱹ ᱜᱚᱫᱚᱜ ᱠᱟᱱᱟᱞᱮ ᱥᱮᱛᱟᱜ ᱨᱮ᱾ ᱨᱮᱰᱤᱭᱮᱱᱟ᱾ ᱦᱮᱞᱢᱮᱴ ᱠᱚᱭ ᱟᱹᱜᱩ ᱠᱮᱜᱼᱟ ᱱᱚᱛᱮ ᱨᱮ᱾ ᱠᱚᱥ ᱠᱚᱥᱚᱭᱮᱱᱟ ᱱᱟᱛᱮ ᱨᱮ᱾ ᱯᱚᱠ ᱯᱚᱠᱚ, ᱠᱚᱥ ᱠᱚᱥᱚ, ᱯᱚᱠ ᱯᱚᱠ᱾ ᱟᱨ ᱟᱫᱷᱟᱨ ᱠᱟᱨᱰ ᱫᱚ ᱪᱮᱫ ᱠᱷᱟᱹᱛᱤᱨᱮᱢ ᱟᱹᱜᱩ ᱞᱮᱜᱼᱟ? ᱟᱫᱷᱟᱨ ᱟᱨᱮᱢ ᱤᱫᱤ ᱨᱩᱣᱟᱹᱲᱮᱫ ᱫᱚ ᱟᱫᱷᱟᱨ ᱠᱟᱨᱰ ᱫᱚ? ᱵᱟᱹᱵᱩ ᱱᱟᱜ ᱛᱮᱦᱮᱧ ᱫᱚᱞᱮ ᱮᱰᱢᱤᱥᱚᱱᱮᱭᱟ ᱪᱮ ᱵᱟᱝ? ᱦᱳᱭ, ᱚᱝᱜᱚᱱᱵᱟᱲᱤ ᱠᱮᱱᱫᱨᱚ ᱨᱮ᱾ ᱚᱨᱤᱡᱤᱱᱟᱞ ᱪᱮ ᱰᱩᱯᱞᱤᱠᱮᱴ? ᱦᱳᱭ, ᱜᱚᱢᱚᱛᱮ᱾ ᱡᱮᱨᱚᱠᱥ ᱠᱚ ᱠᱚᱭ ᱞᱤᱧ ᱠᱷᱟᱱ, ᱦᱮᱸ? ᱵᱚᱞ ᱵᱚᱢ ᱵᱟᱞᱟ ᱦᱟᱱᱟ ᱵᱤᱱ ᱧᱮᱞ ᱠᱚ᱾ ᱟᱨ ᱥᱮᱛᱟᱜ ᱨᱮ ᱯᱩᱨᱟᱹ 1 ᱱᱚᱢᱵᱚᱨᱟᱜ ᱠᱚᱫᱚ ᱛᱟᱥᱮ ᱦᱩᱭ ᱟᱠᱟᱱᱟ, ᱟᱨ ᱵᱟᱵᱟ ᱟᱡ ᱵᱟᱵᱟ ᱫᱚ ᱵᱟᱭᱤᱠ ᱛᱮᱜᱮ ᱦᱮᱡ ᱟᱠᱟᱱᱟ᱾ ᱞᱚᱥᱚᱫ ᱠᱷᱟᱫᱟ ᱵᱟᱫᱟ᱾ ᱠᱷᱟᱫᱟ ᱵᱟᱫᱟ᱾ ᱱᱚᱣᱟ ᱵᱟᱭᱤᱠ ᱫᱚ ᱢᱤᱫ ᱥᱮᱨᱢᱟ ᱨᱮ ᱢᱤᱫ ᱫᱷᱟᱣ ᱠᱚ ᱟᱹᱨᱩᱵᱮᱜᱼᱟ᱾ ᱱᱤᱛᱚᱜ ᱞᱚᱠᱠᱷᱮ ᱪᱮᱛᱟᱱ ᱱᱚᱣᱟ᱾ ᱞᱚᱠᱠᱷᱮ ᱪᱮᱛᱟᱱ ᱱᱚᱣᱟ ᱠᱚ ᱢᱮᱱᱟᱜᱼᱟ᱾ ᱱᱚᱣᱟ ᱵᱟᱭᱤᱠ᱾ ᱥᱠᱩᱴᱤ ᱢᱤᱫᱴᱟᱝ ᱠᱤᱨᱤᱧ ᱟᱹᱞᱤᱧ ᱢᱮᱥᱮ᱾ ᱠᱤᱨᱤᱧ ᱟᱹᱵᱤᱱᱟᱹᱧ ᱠᱚᱢ ᱫᱟᱢ ᱵᱟᱞᱟ᱾ ᱦᱮᱵᱤ ᱰᱤᱭᱩᱴᱤ᱾ ᱜᱟᱱᱚᱜ ᱜᱮᱭᱟ᱾ ᱴᱮᱨᱮ, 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 ᱴᱮᱨᱮ᱾ ᱚᱱᱟ ᱠᱷᱟᱡ ᱫᱚ 40-50 ᱠᱷᱚᱱ ᱡᱟᱹᱥᱛᱤ ᱟᱹᱣᱨᱤ᱾ ᱟᱨ ᱯᱟᱜᱚ ᱫᱚ ᱱᱚᱜᱼᱚᱭ ᱱᱚᱝᱠᱟ ᱟᱠᱟᱫ ᱛᱟᱦᱮᱱᱟ᱾ ᱵᱚᱨᱥᱟ ᱯᱟᱜᱚ, ᱨᱤᱢᱤᱞ ᱯᱟᱜᱚ᱾ ᱟᱨ ᱵᱟᱹᱵᱩ ᱫᱚ ᱵᱟᱭ ᱚᱰᱚᱠᱚᱜ ᱠᱟᱱᱟ ᱵᱟᱨᱦᱮ ᱥᱮᱫ, ᱯᱩᱨᱟᱹ ᱪᱤᱱᱛᱟ ᱨᱮ ᱢᱮᱱᱟᱭᱟ᱾ ᱦᱮᱸ ᱪᱮ? ᱯᱮᱲᱟ ᱞᱮᱠᱟᱢ ᱦᱤᱡᱩᱜ ᱠᱟᱱᱟ ᱟᱨᱦᱚᱸᱢ ᱨᱩᱣᱟᱹᱲ ᱠᱟᱱᱟ᱾ ᱦᱮᱸ, ᱚᱱᱠᱟ ᱜᱮ ᱪᱟᱹᱠᱨᱤ ᱦᱚᱲ ᱫᱚ᱾ ᱵᱟᱹᱲᱵᱤᱞ ᱪᱟᱹᱠᱨᱤ ᱦᱚᱲ ᱫᱚ ᱪᱮ? ᱵᱟᱭ ᱵᱟᱭ᱾ ᱵᱟᱹᱵᱩᱣᱟᱜ ᱨᱤᱭᱟᱠᱥᱚᱱ ᱧᱮᱞ ᱧᱚᱜ ᱯᱮ᱾ ᱵᱟᱹᱵᱩ ᱫᱚ ᱯᱩᱨᱟᱹ ᱥᱤᱨᱤᱭᱟᱥ ᱨᱮ ᱢᱮᱱᱟᱭᱟ, ᱚᱲᱟᱜ ᱮ ᱫᱟᱹᱲ ᱵᱚᱞᱚᱭᱮᱱᱟ᱾ ᱨᱟᱹᱜᱤ ᱛᱮ᱾ ᱨᱟᱹᱜᱤ ᱛᱮ᱾ ᱱᱤᱛᱚᱜ ᱫᱚ ᱱᱟᱦᱟᱜ ᱜᱤᱛᱤᱡ ᱛᱷᱤᱨ ᱠᱚᱜᱼᱟᱭ᱾ ᱥᱚᱱᱟ, ᱚᱞᱚᱜ ᱠᱟᱱᱟᱢ ᱛᱚ? ᱵᱟᱵᱟᱭ ᱪᱟᱞᱟᱜ ᱠᱟᱱᱟ, ᱱᱟᱥᱮᱱᱟᱜ ᱨᱮᱦᱚᱸ ᱧᱮᱞ ᱧᱚᱜ ᱦᱚᱴᱚ ᱠᱟᱭ ᱢᱮ᱾ ᱫᱮᱞᱟ, ᱫᱮᱞᱟ ᱵᱟ, ᱵᱮᱨᱮᱫ ᱜᱚᱫᱚᱜ ᱢᱮ, ᱫᱮᱞᱟ ᱥᱚᱱᱟ᱾ ᱵᱟᱭ ᱠᱚᱭᱚᱜ ᱜᱚᱫᱮ ᱠᱟᱱᱟ᱾ ᱮ ᱵᱟ, ᱪᱟᱞᱟᱣ ᱮᱱᱟᱭ ᱪᱮ? ᱵᱟᱵᱟ ᱨᱮ, ᱥᱮᱞᱯᱷᱤᱥ ᱦᱚᱲ᱾ ᱪᱟᱞᱟᱣ ᱩᱛᱟᱹᱨ ᱮᱱᱟᱭ᱾ ᱟᱞᱟᱝ ᱱᱟᱜ ᱞᱟᱝ ᱪᱟᱞᱟᱜᱼᱟ, ᱦᱮᱸ ᱪᱮ? ᱪᱟᱞᱟᱣ ᱮᱱᱟ, ᱵᱟᱹᱜᱤ ᱦᱚᱴᱚ ᱟᱫ ᱞᱤᱧᱟᱭ᱾ ᱯᱷᱩᱪ ᱠᱮᱱᱛᱮ ᱪᱟᱞᱟᱣ ᱮᱱᱟ, ᱵᱩᱡᱷᱟᱹᱣ ᱵᱟᱝ? ᱯᱷᱩᱪ᱾ ᱟᱞᱚᱢ ᱪᱤᱱᱛᱟᱹᱭᱟ, ᱦᱮᱸ ᱪᱮ? ᱯᱩᱨᱟᱹ ᱡᱚᱢᱟᱜ ᱠᱚ ᱡᱚᱢ ᱢᱮ, ᱯᱩᱭᱥᱟᱹ ᱠᱚ ᱵᱷᱮᱡᱟ ᱦᱚᱪᱚᱭᱟᱞᱟᱝ, ᱦᱮᱸ ᱪᱮ? ᱡᱚᱢᱟᱜ ᱯᱚᱨᱮ ᱡᱚᱢ ᱢᱮ᱾ ᱚᱲᱟᱜ ᱵᱟᱭ ᱤᱫᱤᱭᱮᱫ ᱢᱮᱭᱟ ᱛᱚ, ᱡᱚᱢᱟᱜ ᱥᱚᱠᱛᱚ ᱡᱚᱢ ᱢᱮ, ᱦᱮᱸ ᱪᱮ? ᱯᱩᱨᱟᱹ ᱴᱟᱭᱤᱴ᱾ ᱱᱤᱛᱚᱝ ᱫᱚ ᱛᱟᱵᱚ ᱚᱲᱟᱜ ᱠᱟᱹᱢᱤ ᱠᱚ ᱧᱮᱞ ᱧᱚᱜ ᱦᱩᱭᱩᱜᱼᱟ, ᱜᱟᱥᱟᱣ ᱢᱟᱡᱟᱣ ᱦᱩᱭᱩᱜᱼᱟ᱾ ᱛᱮᱦᱮᱧ ᱠᱟᱹᱡ ᱯᱚᱪᱷᱟ ᱯᱚᱪᱷᱤ ᱧᱚᱜ ᱦᱩᱭᱩᱜᱼᱟ, ᱦᱚᱞᱟ ᱢᱟᱦᱫᱮᱨ ᱠᱷᱚᱱ ᱵᱟᱹᱞᱤᱧ ᱯᱚᱪᱷᱟ ᱯᱚᱪᱷᱤ ᱟᱠᱟᱫᱼᱟ᱾ ᱟᱨ ᱫᱟᱠᱟ ᱩᱛᱩ ᱠᱚ ᱤᱥᱤᱱ ᱦᱩᱭᱩᱜᱼᱟ, ᱱᱟᱥᱛᱟ ᱠᱚ ᱤᱥᱤᱱ ᱦᱩᱭᱩᱜᱼᱟ᱾ ᱟᱡᱟᱜ ᱠᱟᱹᱢᱤ ᱨᱮ ᱟᱡ ᱮ ᱪᱟᱞᱟᱣᱮᱱᱟ, ᱟᱹᱞᱤᱧᱟᱜ ᱠᱟᱹᱢᱤ ᱱᱚᱰᱮ ᱞᱤᱧ ᱠᱟᱹᱢᱤᱭᱟ᱾ ᱦᱮᱸ ᱪᱮ ᱵᱟᱝ? ᱥᱟᱯᱷᱟ ᱠᱟᱹᱢᱤ ᱠᱚᱫᱚ ᱛᱟᱵᱚ ᱪᱟᱵᱟ ᱵᱟᱲᱟ ᱠᱮᱜ ᱟᱹᱧ, ᱞᱩᱜᱽᱲᱤ ᱠᱚᱧ ᱥᱟᱯᱷᱟ ᱧᱚᱜ ᱠᱮᱜᱼᱟ ᱠᱟᱹᱡ᱾ ᱱᱤᱛᱚᱝ ᱫᱚ ᱤᱥᱤᱱ ᱵᱟᱥᱟᱝ ᱪᱟᱹᱞᱩᱭᱮᱱᱟ, ᱫᱟᱠᱟ ᱫᱚ ᱠᱚᱢ ᱫᱷᱟᱨᱟ ᱢᱮᱱᱟᱜᱼᱟ, ᱦᱚᱞᱟ ᱞᱤᱧ ᱥᱟᱨᱮᱡ ᱧᱚᱜ ᱟᱠᱟᱫᱼᱟ᱾ ᱢᱤᱫ ᱵᱮᱲᱟ ᱫᱚ ᱡᱚᱢ ᱞᱤᱧ ᱦᱩᱭᱩᱜᱼᱟ, ᱟᱨ ᱱᱤᱛᱚᱜ ᱠᱟᱹᱡ ᱩᱛᱩ ᱪᱚᱸᱫᱟ ᱧᱚᱜ ᱦᱩᱭᱩᱜ ᱠᱟᱱᱟ᱾ ᱱᱤᱛᱚᱜ ᱱᱟᱦᱟᱜ ᱱᱚᱜᱼᱚᱭ ᱞᱤᱧ ᱟᱭᱴᱮᱢᱮᱜᱼᱟ ᱟᱹᱞᱩ ᱟᱨ ᱱᱚᱜᱼᱚᱭ ᱥᱚᱭᱟᱵᱤᱱ᱾ ᱟᱨ ᱱᱚᱜᱼᱚᱭ ᱱᱚᱣᱟ ᱠᱩᱴᱱᱤ ᱨᱮᱜᱮ ᱠᱩᱴᱟᱹᱣ ᱦᱩᱭᱩᱜ ᱠᱟᱱᱟ ᱯᱮᱸᱭᱟᱡᱽ ᱨᱟᱹᱥᱩᱱ ᱠᱚᱫᱚ, ᱨᱤᱨᱤᱫ ᱤᱧ ᱟᱹᱲᱤᱥᱚᱜ ᱠᱟᱱᱟ᱾ ᱟᱨ ᱵᱟᱹᱵᱩ ᱨᱮᱸᱜᱮᱡ ᱮ ᱠᱟᱱᱟ ᱥᱮ, ᱚᱱᱟᱛᱮ ᱠᱟᱹᱡ ᱥᱟᱫᱟ ᱥᱟᱫᱟ ᱫᱷᱟᱨᱟ ᱜᱮᱞᱤᱧ ᱩᱛᱩᱭᱮᱜᱼᱟ᱾ ᱫᱤᱱ ᱫᱚ ᱪᱷᱟᱝ ᱪᱷᱚᱝ ᱵᱟᱭ ᱵᱮᱥᱟ ᱛᱟᱵᱚ ᱢᱚᱥᱞᱟ ᱡᱤᱱᱤᱥ ᱫᱤᱱ ᱡᱚᱢ ᱫᱚ, ᱚᱱᱟᱛᱮ ᱥᱟᱫᱟ ᱥᱟᱫᱟ ᱜᱮ ᱩᱛᱩ ᱧᱚᱜ ᱦᱩᱭᱩᱜ ᱠᱟᱱᱟ, ᱵᱟᱝᱠᱷᱟᱱ ᱜᱮᱥᱴᱨᱤᱠ ᱠᱚ ᱧᱟᱧᱟᱢᱟ ᱫᱤᱱ ᱢᱚᱥᱞᱟ ᱡᱚᱢ ᱫᱚ᱾ ᱟᱨ ᱵᱷᱟᱡᱟ ᱠᱚᱫᱚ ᱦᱩᱱᱟᱹᱝ ᱞᱤᱧ, ᱢᱟᱱᱮ, ᱴᱷᱤᱠᱚᱜ ᱜᱮᱭᱟ, ᱟᱫᱚ ᱵᱷᱟᱡᱟ ᱛᱮᱢᱟ ᱫᱟᱠᱟ ᱛᱟᱹᱞᱤᱧ ᱵᱟᱭ ᱩᱫᱩᱜ ᱠᱟᱱᱟ᱾ ᱨᱟᱥᱮ ᱱᱤᱦᱟᱹᱛᱤ ᱫᱚᱨᱠᱟᱨ ᱜᱮ, ᱯᱩᱨᱟᱹ ᱚᱱᱟ ᱫᱚ ᱠᱚᱢᱯᱟᱞᱥᱚᱨᱤ ᱜᱮ᱾ ᱡᱟᱦᱟᱱᱟᱜ ᱜᱮ ᱩᱛᱩ ᱠᱟᱜ ᱢᱮ, ᱨᱟᱥᱮ ᱫᱚ ᱫᱚᱨᱠᱟᱨ ᱜᱮ᱾ ᱟᱨ ᱫᱟᱹᱞ ᱠᱚ ᱵᱟᱭ ᱡᱚᱡᱚᱢ ᱠᱟᱱᱟ, ᱚᱱᱠᱟ ᱜᱮ ᱢᱮᱱᱟᱜᱼᱟ, ᱫᱟᱹᱞ ᱠᱚ ᱵᱟᱹᱞᱤᱧ ᱩᱛᱩ ᱵᱟᱲᱟᱭᱮᱜᱼᱟ᱾ ᱛᱮᱦᱮᱧ ᱵᱟᱫᱽᱫᱷᱚ ᱛᱮ ᱱᱚᱣᱟ ᱥᱚᱭᱟᱵᱤᱱ ᱠᱚ ᱟᱹᱜᱩ ᱦᱩᱭᱱᱟ ᱟᱨ ᱟᱹᱞᱩ ᱢᱮᱱᱟᱜᱼᱟ ᱟᱨ ᱯᱚᱴᱚᱞ ᱠᱚ ᱮᱢᱟᱱ ᱛᱮᱢᱟᱱ ᱠᱚ ᱢᱟ ᱪᱟᱵᱟ ᱟᱠᱟᱱᱟ ᱛᱟᱹᱞᱤᱧ᱾ ᱫᱷᱤᱱᱟᱹᱝ ᱦᱟᱸᱜ ᱚᱱᱛᱮ ᱠᱷᱚᱱ ᱞᱤᱧ ᱠᱤᱨᱤᱧ ᱟᱹᱜᱩ ᱧᱚᱜᱟ, ᱯᱟᱥᱮᱡ ᱨᱮᱠᱚ ᱚᱰᱚᱠᱮᱜᱼᱟ᱾ ᱛᱚ ᱱᱚᱣᱟ ᱜᱤᱧ ᱨᱟᱥᱮ ᱧᱚᱜ ᱟᱭᱟ ᱟᱨ ᱤᱧ ᱞᱟᱹᱜᱤᱫ ᱫᱚ ᱦᱚᱞᱟ ᱟᱹᱜᱩ ᱟᱠᱟᱱ ᱚᱱᱟ ᱠᱚᱸᱦᱰᱟ ᱟᱲᱟᱜ ᱠᱚ ᱱᱟᱦᱟᱜ ᱤᱧ ᱩᱛᱩᱭᱟ᱾ ᱟᱨ ᱱᱚᱜᱼᱚᱭ ᱱᱟᱦᱟᱜ ᱱᱤᱛᱚᱜ ᱛᱤ ᱛᱮᱜᱮ ᱛᱤᱨᱢᱤᱫ ᱵᱟᱲᱟ ᱧᱚᱜ ᱟᱛᱮ ᱱᱟᱦᱟᱜ ᱜᱮᱫ ᱦᱩᱭᱩᱜᱼᱟ᱾ ᱟᱨ ᱯᱟᱨᱠᱚᱢ ᱠᱚᱢᱟ ᱵᱟᱹᱱᱩᱜᱼᱟ, ᱵᱟᱪᱠᱚᱢ ᱯᱟᱨᱠᱚᱢ ᱠᱚᱢᱟ, ᱚᱱᱟᱨᱮ ᱜᱟᱥᱟᱣ ᱞᱮᱠᱷᱟᱱ ᱫᱚ ᱪᱮᱦᱨᱟ ᱫᱷᱟᱨᱟ᱾ ᱟᱨ ᱵᱟᱹᱵᱩ ᱞᱟᱹᱜᱤᱫ ᱫᱟᱠᱟ ᱠᱚ ᱞᱩ ᱨᱮᱰᱤ ᱠᱮᱜᱼᱟᱹᱧ᱾ ᱟᱨ ᱱᱤᱛᱚᱝ ᱫᱚ ᱡᱚᱢᱟᱭ ᱱᱟᱦᱟᱜ ᱞᱚᱞᱚ ᱞᱚᱞᱚ ᱢᱤᱫ ᱜᱤᱱᱟᱹ ᱨᱟᱥᱮ ᱩᱛᱩ᱾ ᱟᱨ ᱨᱟᱥᱮ ᱠᱷᱟᱱ ᱫᱚ ᱟᱹᱰᱤ ᱠᱩᱥᱤ ᱟᱡ ᱫᱚ᱾ ᱢᱤᱫ ᱜᱤᱱᱟᱹ ᱨᱟᱥᱮ ᱩᱛᱩ ᱛᱮᱦᱚᱸ ᱵᱟᱭ ᱡᱚᱢ ᱩᱴᱷᱟᱹᱣ ᱜᱚᱫᱚᱜᱼᱟ᱾ ᱟᱨ ᱱᱤᱛᱚᱝ ᱫᱚ ᱱᱟᱦᱟᱜ ᱟᱹᱭᱩᱵ ᱥᱚᱢᱚᱭ ᱠᱟᱱᱟ, ᱱᱟᱥᱮᱱᱟᱜ ᱮᱠᱥᱟᱨᱥᱟᱭᱤᱡᱽ ᱧᱚᱜ ᱦᱩᱭᱩᱜ ᱠᱟᱱᱟ᱾ ᱜᱤᱛᱤᱡ ᱫᱩᱲᱩᱵ ᱛᱮ ᱵᱮᱥ ᱜᱮ ᱵᱟᱭ ᱵᱩᱡᱷᱟᱹᱜ ᱠᱟᱱᱟ ᱦᱚᱲᱢᱚ ᱠᱚ, ᱚᱱᱟᱛᱮ ᱠᱟᱹᱡ ᱮᱠᱥᱟᱨᱥᱟᱭᱤᱡᱽ ᱧᱚᱜ ᱦᱩᱭᱩᱜ ᱠᱟᱱᱟ᱾ ᱠᱚᱢ ᱥᱚᱢ ᱦᱤᱲᱤᱧ ᱦᱤᱲᱤᱧ ᱮᱠᱥᱟᱨᱥᱟᱭᱤᱡᱽ, ᱴᱟᱭᱤᱢ ᱯᱟᱥ ᱞᱮᱠᱟ᱾ ᱟᱨ ᱮᱴᱟᱜ ᱞᱮᱠᱟ? ᱟᱨᱚ ᱮᱴᱟᱜ ᱞᱮᱠᱟ ᱵᱚᱫᱚᱞ ᱢᱮ᱾ ᱚᱱᱟ ᱡᱚᱦᱟᱨ ᱢᱮ᱾ ᱮᱠ, ᱛᱤᱱ, ᱮᱠ, ᱫᱩ, ᱛᱤᱱ, ᱮᱠ, ᱫᱩ, ᱛᱤᱱ᱾ ᱦᱤᱲᱤᱧ ᱠᱮᱫ᱾ ᱦᱩᱭᱱᱟ᱾ ᱟᱨ ᱱᱚᱜᱼᱚᱭ ᱛᱟᱵᱚ ᱪᱟᱸᱫᱚ ᱠᱚ ᱦᱟᱹᱥᱩᱨ ᱜᱚᱫ ᱟᱠᱟᱱᱟ ᱱᱟᱦᱟᱜ᱾ ᱞᱟᱭᱤᱴ ᱠᱚᱠᱚ ᱡᱩᱞ ᱠᱮᱜᱼᱟ, ᱥᱴᱨᱤᱴ ᱞᱟᱭᱤᱴ ᱠᱚᱫᱚ ᱟᱹᱭᱩᱵ ᱜᱚᱫᱚᱜ ᱠᱟᱱᱟ᱾ ᱟᱨ ᱥᱚᱠᱛᱚ ᱩᱫᱽᱜᱟᱹᱨ ᱵᱩᱡᱷᱟᱹᱜ ᱠᱟᱱᱟ, ᱮᱠᱥᱟᱨᱥᱟᱭᱤᱡᱽ ᱧᱚᱜ ᱟᱞᱮ᱾ ᱦᱟᱹᱱᱤ ᱵᱤᱴᱤ ᱜᱤᱫᱽᱨᱟᱹ ᱥᱟᱞᱟᱜ ᱮᱠᱥᱟᱨᱥᱟᱭᱤᱡᱽ ᱠᱮᱜᱼᱟ ᱞᱤᱧ ᱡᱚᱴᱟᱣ ᱡᱚᱴᱟᱣ᱾ ᱟᱨ ᱵᱟᱹᱵᱩ ᱫᱚ ᱚᱲᱟᱜ ᱨᱮ ᱵᱚᱞᱚ ᱵᱟᱭ ᱟᱠᱟᱱᱟᱭ᱾ ᱵᱟᱹᱵᱩ, ᱦᱤᱡᱩᱜ ᱢᱮ, ᱫᱤᱫᱤ ᱮᱠᱥᱟᱨᱥᱟᱭᱤᱡᱽ ᱮᱜᱼᱟᱭ᱾ ᱵᱟᱹᱵᱩ, ᱩᱥᱟᱹᱫ ᱟᱠᱟᱱᱟᱭ ᱯᱟᱞᱮᱱ᱾ ᱚᱠᱟᱨᱮ ᱢᱮᱱᱟᱭᱟ ᱵᱟᱹᱵᱩ ᱫᱚ? ᱣᱟᱣ, ᱱᱤᱛᱚᱝ ᱠᱷᱚᱱᱮ ᱜᱤᱛᱤᱡ ᱟᱠᱟᱱᱟ᱾ ᱩᱱᱤ ᱫᱤᱫᱤ ᱧᱮᱞᱮ ᱢᱮ, ᱦᱮᱡ ᱮᱱᱟᱭ᱾ ᱫᱤᱫᱤ ᱮᱠᱥᱟᱨᱥᱟᱭᱤᱡᱽ ᱮᱜᱼᱟᱭ ᱟᱨ ᱟᱢ ᱠᱷᱟᱱ ᱜᱤᱛᱤᱡ ᱠᱚᱜ ᱠᱟᱱᱟᱢ ᱯᱟᱹᱲᱣᱟᱹ᱾ ᱩᱴ, ᱩᱴ, ᱡᱚᱞᱫᱤ ᱵᱮᱨᱮᱫ ᱢᱮ᱾ ᱩᱴᱷᱟᱹᱣ᱾ ᱵᱟᱹᱜᱤ ᱦᱚᱴᱚᱭᱟᱞᱟᱝ ᱫᱮᱞᱟ, ᱥᱤᱠᱬᱤᱡ ᱠᱚ ᱟᱹᱛᱠᱤᱨ ᱞᱮᱜᱮ᱾ ᱫᱮᱞᱟ, ᱫᱮᱞᱟ, ᱵᱟᱹᱜᱤᱭᱟᱞᱟᱝ, ᱥᱤᱠᱬᱤᱡ ᱠᱚ ᱟᱹᱛᱠᱤᱨᱮᱭᱟ᱾ ᱦᱮᱸ, ᱟᱹᱛᱠᱤᱨᱮᱯᱮ ᱥᱤᱠᱬᱤᱡ᱾ ᱟᱨ ᱱᱤᱛᱚᱜᱟᱜ ᱤᱥᱤᱱ ᱵᱟᱥᱟᱝ ᱠᱚᱫᱚ ᱱᱟᱦᱟᱜ ᱪᱷᱳᱞᱟᱧ ᱞᱚᱦᱚᱫ ᱟᱠᱟᱫ ᱛᱟᱵᱚᱱᱟ᱾ ᱪᱷᱳᱞᱟ ᱟᱨ ᱟᱹᱞᱩ ᱱᱟᱦᱟᱜ ᱩᱛᱩ ᱦᱩᱭᱩᱜᱼᱟ᱾ ᱟᱨ ᱛᱮᱦᱮᱧ ᱫᱚ ᱨᱩᱴᱤ ᱫᱚ ᱵᱟᱭ ᱵᱮᱱᱟᱣ ᱥᱟᱱᱟ ᱠᱟᱱᱟ᱾ ᱟᱨ ᱤᱧ ᱨᱩᱴᱤᱧ ᱡᱚᱢᱮᱜᱼᱟ, ᱵᱟᱹᱵᱩ ᱫᱟᱠᱟᱭ ᱡᱚᱢᱮᱜᱼᱟ, ᱨᱩᱴᱤ ᱵᱟᱭ ᱡᱚᱡᱚᱢ ᱠᱟᱱᱟ, ᱚᱱᱟᱛᱮ ᱵᱟᱱᱟ ᱦᱚᱲ ᱫᱟᱠᱟ ᱜᱮᱞᱤᱧ ᱡᱚᱢᱟ᱾ ᱱᱚᱜᱼᱚ ᱱᱚᱣᱟ ᱪᱷᱳᱞᱟ ᱟᱨ ᱟᱹᱞᱩ ᱵᱟᱨᱭᱟ ᱜᱟᱱ ᱱᱟᱦᱟᱜ, ᱤᱱᱟᱹᱜ ᱠᱷᱟᱱ ᱛᱮᱜᱮ ᱡᱚᱢ ᱥᱟᱴᱟᱣ ᱜᱚᱫᱚᱜ ᱟᱹᱞᱤᱧ, ᱟᱹᱞᱤᱧ ᱵᱟᱨ ᱦᱚᱲ ᱫᱚ᱾ ᱟᱨ ᱵᱟᱹᱵᱩᱭᱤᱡ ᱡᱚᱴᱟᱣ, ᱱᱩᱭ ᱫᱚ ᱟᱡ ᱠᱷᱚᱱ ᱫᱚ ᱢᱟᱨᱟᱝ ᱜᱮᱭᱟᱭ, ᱫᱤᱫᱤᱭᱟᱭ ᱠᱟᱱᱟᱭ᱾ ᱟᱫᱚ ᱤᱧ ᱦᱚᱸᱧ ᱡᱚᱴᱟᱜ ᱠᱟᱱᱟ ᱟᱡ ᱥᱟᱞᱟᱜ ᱛᱮ, ᱮᱠᱥᱟᱨᱥᱟᱭᱤᱡᱽ ᱠᱚᱨᱮ ᱜᱚᱲᱚᱣᱟᱹᱧ ᱠᱟᱱᱟᱭ ᱟᱨ ᱡᱚᱛᱚᱣᱟᱜ ᱨᱮᱜᱮ ᱜᱚᱲᱚᱣᱟᱹᱧ ᱠᱟᱱᱟᱭ᱾ ᱵᱟᱪᱮ, ᱛᱤᱱᱟᱹᱜ ᱨᱮᱢ ᱚᱞᱚᱜ ᱠᱟᱱᱟ? 1 ᱠᱞᱟᱥ ᱨᱮ ᱚᱞᱚᱜ ᱠᱟᱱᱟ ᱥᱤᱥᱩ ᱢᱚᱱᱫᱤᱨ ᱨᱮᱫᱚ᱾ ᱟᱨ ᱥᱚᱠᱛᱚᱭ ᱯᱷᱩᱨᱣᱟᱲᱟ᱾ ᱟᱨ ᱵᱟᱵᱟᱭᱤᱡ ᱠᱟᱠᱟ ᱦᱮᱡ ᱠᱟᱛᱮ ᱩᱥᱟᱹᱫ ᱟᱠᱟᱱᱟᱭ, ᱫᱩᱣᱟᱹᱨ ᱨᱮ ᱫᱩᱲᱩᱵ ᱟᱠᱟᱱᱟᱭ᱾ ᱯᱷᱚᱠ ᱯᱷᱚᱠ ᱠᱚ᱾ ᱚᱰᱚᱠ ᱮᱱᱟ ᱦᱤᱨᱳ᱾ ᱪᱚᱞᱚ, ᱵᱮᱴᱤᱝ ᱠᱟᱨᱚ᱾ ᱵᱚᱞ ᱮᱱᱮᱡ ᱵᱤᱱ, ᱵᱚᱞ ᱫᱚᱵᱤᱱ ᱚᱠᱟ ᱠᱮᱫᱟ? ᱦᱮᱸ᱾ ᱩᱱᱟᱹᱜ ᱡᱳᱨ ᱫᱚ ᱵᱟᱝᱟ᱾ ᱫᱤᱫᱤᱢ ᱵᱟᱡᱟᱣᱮᱫᱟ᱾ ᱚᱱᱛᱮ ᱠᱷᱚᱱ ᱜᱮ ᱞᱟᱜᱽᱫᱟᱭ ᱢᱮ᱾ ᱦᱮᱸ, ᱱᱩᱭ ᱫᱚ ᱵᱟᱭ ᱜᱟᱱᱟᱭ᱾ ᱵᱟᱭ ᱜᱟᱱᱟᱭ, ᱵᱟᱭ ᱜᱟᱱᱟᱭ᱾ ᱟᱨ ᱚᱸᱰᱮᱱᱟᱜ ᱞᱟᱭᱤᱴ ᱠᱚ ᱞᱟᱜᱟᱣ ᱟᱠᱟᱫ ᱛᱮ ᱛᱟᱵᱚᱱ ᱱᱚᱣᱟ ᱠᱚ ᱯᱩᱨᱟᱹ ᱢᱟᱨᱥᱟᱞ ᱜᱮ, ᱧᱩᱛ ᱤᱫᱤᱜ ᱠᱟᱱ ᱨᱮᱦᱚᱸ ᱢᱟᱨᱥᱟᱞ ᱜᱮ ᱵᱩᱡᱷᱟᱹᱜ ᱠᱟᱱᱟ, ᱮᱠᱞᱟ ᱵᱟᱭ ᱵᱩᱡᱷᱟᱹᱜ ᱠᱟᱱᱟ᱾ ᱢᱟ, ᱵᱮᱥ ᱞᱮᱠᱟ ᱵᱤᱱ ᱮᱱᱮᱡ ᱨᱮᱥᱮ ᱫᱚ᱾ ᱪᱮᱬᱮ ᱠᱚ ᱦᱮᱡ ᱮᱱᱟ, ᱨᱟᱜᱮᱜᱼᱟ ᱠᱚ, ᱚᱸᱰᱮ ᱢᱮᱱᱟᱜ ᱠᱚᱣᱟ᱾ ᱟᱨ ᱱᱚᱣᱟ ᱱᱚᱰᱤᱭᱟᱹ ᱫᱟᱨᱮ ᱢᱮᱱᱟᱜ ᱛᱮ ᱚᱲᱟᱜ ᱨᱮ ᱢᱮᱱᱟᱜ ᱞᱤᱧ ᱞᱮᱠᱟ ᱜᱮᱞᱤᱧ ᱵᱩᱡᱷᱟᱹᱣᱟ ᱢᱤᱫ ᱫᱷᱟᱣ ᱢᱤᱫ ᱫᱷᱟᱣ ᱫᱚ᱾ ᱚᱲᱟᱜ ᱨᱮᱦᱚᱸ ᱢᱮᱱᱟᱜᱼᱟ ᱥᱮ᱾ ᱦᱮᱸ, ᱵᱟᱥ, ᱥᱟᱵᱟᱥ᱾ ᱟᱨ ᱦᱚᱞᱟᱱᱟᱜ ᱵᱷᱤᱰᱤᱭᱳ ᱨᱮ ᱛᱟᱵᱚ ᱡᱟᱦᱟᱱᱟᱜ ᱯᱟᱣᱟᱨ ᱴᱤᱞᱟᱨ ᱠᱚ ᱟᱹᱜᱩ ᱠᱮᱜᱼᱟ ᱵᱟᱵᱟᱡ ᱵᱟᱵᱟ ᱛᱟᱠᱚ, ᱛᱚ ᱚᱱᱟ ᱵᱷᱤᱰᱤᱭᱳ ᱨᱮ ᱠᱚᱢᱮᱱᱴ ᱮᱜᱼᱟ ᱯᱮ ᱡᱮ ᱛᱤᱱᱟᱹᱜ ᱛᱮ ᱟᱹᱜᱩ ᱠᱮᱜᱼᱟ ᱠᱤᱱ, ᱛᱚ ᱟᱹᱠᱤᱱ ᱦᱚᱸ ᱵᱟᱹᱠᱤᱱ ᱞᱟᱹᱭ ᱞᱮᱜᱼᱟ᱾ ᱚᱠᱟ ᱨᱮᱠᱤᱱ ᱮᱦᱚᱵᱮᱜᱼᱟ, ᱚᱠᱟ ᱨᱮᱠᱤᱱ ᱢᱩᱪᱟᱹᱫᱮᱜᱼᱟ ᱵᱷᱤᱰᱤᱭᱳ ᱠᱚ, ᱟᱹᱠᱤᱱ ᱦᱚᱸ ᱵᱟᱹᱠᱤᱱ ᱴᱷᱤᱠᱟᱹ ᱫᱟᱲᱮᱭᱟᱜ ᱠᱟᱱᱟ᱾ ᱛᱚ ᱡᱟᱦᱟᱸ ᱛᱤᱱᱟᱹᱜ ᱱᱟᱦᱟᱜ ᱤᱧ ᱵᱟᱰᱟᱭ ᱟᱠᱟᱫᱼᱟ, 86,000 ᱛᱮᱠᱤᱱ ᱟᱹᱜᱩ ᱠᱮᱜᱼᱟ᱾ 86,000 ᱛᱮ, ᱥᱮᱠᱮᱱᱰ ᱦᱮᱱᱰ ᱠᱟᱱᱟ ᱱᱟᱦᱟᱜ ᱛᱟᱵᱚ᱾ ᱟᱨ ᱦᱟᱱᱛᱮ ᱢᱚᱱᱤᱯᱩᱨ ᱨᱮᱭᱟᱜ ᱠᱟᱱᱟ, ᱛᱚ ᱛᱟᱦᱮᱸ ᱠᱟᱱᱟ ᱥᱩᱞᱟᱹᱭᱯᱟᱲ ᱰᱮᱢ ᱥᱩᱨ ᱢᱚᱭᱩᱨᱫᱚᱨ ᱟᱹᱛᱩ ᱨᱮ, ᱚᱸᱰᱮ ᱠᱷᱚᱱ ᱠᱚ ᱟᱹᱜᱩ ᱠᱮᱜᱼᱟ 86,000 ᱛᱮ ᱛᱟᱵᱚ᱾ ᱟᱨ ᱠᱚᱱᱰᱤᱥᱚᱱ ᱠᱚᱫᱚ ᱡᱚᱛᱚᱣᱟᱜ ᱜᱮ ᱴᱷᱤᱠ ᱜᱮᱭᱟ᱾ ᱟᱫᱚ ᱢᱤᱫᱴᱟᱝ ᱵᱟᱹᱵᱩ ᱜᱤᱫᱽᱨᱟᱹ ᱠᱚᱢᱮᱱᱴ ᱞᱮᱜᱼᱟ ᱡᱮ ᱱᱚᱣᱟ ᱠᱳᱢᱯᱟᱱᱤ ᱫᱚ ᱵᱟᱭ ᱵᱮᱥᱟ ᱢᱮᱱᱛᱮ᱾ ᱛᱚ ᱚᱱᱠᱟ ᱫᱚ ᱜᱟᱹᱰᱤ ᱠᱚᱫᱚ ᱡᱚᱛᱚ ᱜᱮ ᱠᱷᱟᱨᱟᱯᱚᱜ ᱜᱮᱭᱟ, ᱜᱟᱹᱰᱤ ᱡᱤᱱᱤᱥ ᱫᱚ, ᱢᱮᱥᱤᱱᱟᱨᱤ ᱡᱤᱱᱤᱥ ᱫᱚ ᱠᱷᱟᱨᱟᱯᱚᱜ ᱜᱮᱭᱟ᱾ ᱛᱚ ᱤᱱᱟᱹᱜ ᱛᱮᱫᱚ ᱱᱟᱣᱟᱱᱟᱜ ᱫᱚ ᱵᱟᱭ ᱧᱟᱢᱚᱜ ᱠᱟᱱᱟ 86,000 ᱛᱮᱫᱚ᱾ ᱚᱱᱟᱛᱮ ᱱᱟᱦᱟᱜ ᱜᱟᱹᱰᱤ ᱠᱚᱦᱚᱸ ᱴᱷᱤᱠ ᱜᱮᱭᱟ ᱟᱨ ᱟᱠᱚ ᱦᱚᱸ ᱰᱷᱮᱨ ᱵᱟᱠᱚ ᱤᱭᱩᱡᱽ ᱟᱠᱟᱫᱼᱟ, ᱞᱟᱜᱟᱣ ᱦᱚᱲ ᱵᱟᱹᱱᱩᱜ ᱠᱚᱣᱟ᱾ ᱚᱱᱟᱛᱮ ᱱᱟᱦᱟᱜ ᱧᱮᱞ ᱴᱷᱤᱠ ᱠᱟᱛᱮᱱ ᱜᱮ ᱱᱟᱦᱟᱜ ᱠᱚ ᱟᱹᱜᱩ ᱟᱠᱟᱫᱼᱟ, ᱵᱮᱥᱟᱜ ᱜᱮᱠᱚ ᱟᱹᱜᱩ ᱟᱠᱟᱫᱼᱟ᱾ ᱟᱫᱚ ᱠᱤᱪᱷᱩ ᱠᱟᱹᱢᱤ ᱢᱮᱱᱟᱜᱼᱟ, ᱚᱱᱟ ᱠᱚᱫᱚ ᱡᱩᱛᱨᱟᱹᱣᱮᱫᱼᱟ ᱠᱚ ᱱᱟᱦᱟᱜ᱾ ᱦᱚᱨᱦᱚ ᱟᱠᱟᱫ ᱠᱤᱱᱟᱹᱧ ᱛᱚᱵᱮ ᱮᱱᱮᱡ ᱡᱚᱝ ᱠᱟᱱᱟ ᱠᱤᱱ᱾ ᱟᱨ ᱢᱟᱞᱟ ᱠᱚ ᱵᱟᱭ ᱦᱚᱨᱚᱜ ᱥᱟᱱᱟ ᱠᱟᱱᱟ᱾ ᱛᱚ ᱩᱫᱽᱜᱟᱹᱨᱚᱜ ᱠᱟᱱ, ᱩᱫᱽᱜᱟᱹᱨ ᱡᱚᱦᱚᱜ ᱱᱚᱰᱮ ᱟᱹᱰᱤ ᱯᱩᱥᱨᱤ ᱠᱚᱠᱚ ᱚᱰᱚᱠᱚᱜ ᱠᱟᱱᱟ, ᱚᱱᱟᱛᱮ ᱢᱟᱞᱟ ᱠᱚ ᱡᱟᱹᱥᱛᱤ ᱵᱟᱹᱧ ᱦᱚᱨᱚᱜᱮᱫ ᱫᱚ, ᱠᱚᱭᱰᱚᱜ ᱜᱮ ᱧᱮᱧᱮᱞ ᱠᱟᱱᱟ᱾ ᱟᱨ ᱢᱤᱫᱴᱟᱝ ᱠᱚᱢᱮᱱᱴ ᱦᱮᱡ ᱞᱮᱱᱟ ᱛᱟᱵᱚ, ᱡᱟᱦᱟᱱᱟᱜ ᱚᱱᱟ ᱵᱷᱤᱰᱤᱭᱳᱧ ᱟᱲᱟᱜ ᱞᱮᱜᱼᱟ, ᱵᱤᱧ ᱵᱚᱞᱚ ᱞᱮᱱᱟᱭ ᱵᱟᱸᱫᱷ ᱯᱚᱲᱟ, ᱟᱫᱚ ᱜᱚᱡ ᱠᱮᱫᱮᱭᱟᱞᱮ᱾ ᱟᱫᱚ ᱢᱤᱫᱴᱟᱝ ᱫᱟᱫᱟ ᱦᱚᱲ ᱪᱮ ᱵᱟᱹᱵᱩ ᱦᱚᱲ ᱱᱟᱦᱟᱜ ᱮ ᱠᱚᱢᱮᱱᱴ ᱟᱠᱟᱫᱼᱟ ᱡᱮ ᱵᱤᱧ ᱫᱚ ᱵᱟᱠᱚ ᱜᱚᱡ ᱠᱚᱣᱟ ᱢᱮᱱᱛᱮ᱾ ᱛᱚ ᱚᱲᱟᱜ ᱮ ᱵᱚᱞᱚᱱᱟ ᱨᱟᱹᱜᱤ ᱡᱳᱨ ᱛᱮ ᱜᱚᱜᱚᱡ ᱜᱮ ᱥᱟᱱᱟᱢᱟ, ᱟᱨ ᱚᱲᱟᱜ ᱵᱚᱞᱚ ᱠᱟᱛᱮ ᱡᱟᱦᱟᱱᱟᱜ ᱮ ᱪᱤᱠᱟᱹ ᱢᱮᱠᱷᱟᱱ ᱫᱚ ᱟᱹᱰᱤ ᱯᱨᱚᱵᱞᱮᱢ ᱦᱩᱭᱩᱜᱼᱟ ᱥᱮ᱾ ᱚᱱᱟᱛᱮ ᱚᱲᱟᱜ ᱠᱚ ᱵᱚᱞᱚᱱ ᱠᱷᱟᱱ ᱟᱞᱮ ᱫᱚ ᱜᱚᱡ ᱠᱚᱜᱮᱭᱟᱞᱮ᱾ ᱩᱱᱤ ᱫᱚ ᱵᱚᱸᱜᱟᱭ ᱦᱩᱭᱮᱱ ᱪᱮ ᱵᱷᱩᱛᱮ ᱦᱩᱭᱮᱱ ᱪᱮ ᱵᱤᱧᱮ ᱦᱩᱭᱮᱱ, ᱟᱞᱮ ᱫᱚ ᱜᱚᱡ ᱠᱚᱜᱮᱭᱟᱞᱮ᱾ ᱟᱨ ᱱᱚᱝᱠᱟ ᱟᱲᱟᱜ ᱜᱤᱰᱤ ᱠᱟᱠᱚᱣᱟᱢ, ᱟᱨᱦᱚᱸ ᱦᱤᱡᱩᱜ ᱟᱠᱚ, ᱚᱱᱠᱟ ᱤᱭᱟᱹ ᱡᱟᱭᱜᱟ ᱠᱚᱠᱚ ᱧᱟᱢ ᱠᱷᱟᱱ ᱛᱟᱦᱮᱱᱟᱠᱚ ᱚᱱᱟ ᱠᱚᱨᱮ᱾ ᱟᱨ ᱜᱮᱜᱮᱨᱟᱠᱚ, ᱮᱱᱛᱮᱱ ᱡᱤᱵᱚᱱ ᱠᱚ ᱪᱟᱞᱟᱜᱼᱟ᱾ ᱟᱨ ᱵᱤᱧ ᱢᱟ ᱵᱟᱠᱚ ᱜᱚᱡ ᱠᱚᱜᱮᱭᱟ, ᱡᱤᱣᱤ ᱛᱟᱠᱚ ᱢᱮᱱᱟᱜᱼᱟ, ᱟᱠᱚᱣᱟᱜ ᱦᱚᱸ ᱵᱟᱠᱚ ᱜᱚᱡ ᱠᱚᱜᱮᱭᱟ᱾ ᱟᱫᱚ ᱚᱲᱟᱜ ᱠᱚ ᱵᱚᱞᱚᱱ ᱠᱷᱟᱱ ᱟᱹᱲᱤᱥ ᱵᱩᱡᱷᱟᱹᱜᱼᱟ, ᱟᱠᱚᱣᱟᱜ ᱡᱟᱭᱜᱟ ᱨᱮ ᱟᱠᱚ ᱵᱟᱝ ᱛᱟᱦᱮᱸ ᱠᱟᱛᱮᱫ ᱟᱵᱚᱣᱟᱜ ᱡᱟᱭᱜᱟ ᱨᱮ ᱢᱟᱱᱮ ᱚᱲᱟᱜ ᱠᱚ ᱵᱚᱞᱚᱱᱟᱠᱚ ᱦᱟᱸᱰᱮ ᱱᱟᱰᱮ, ᱢᱟᱱᱮ ᱚᱱᱟᱛᱮ ᱜᱚᱡ ᱠᱮᱫᱮᱭᱟᱞᱮ᱾ ᱟᱞᱮ ᱫᱚᱞᱮ ᱜᱚᱡ ᱠᱚᱜᱮᱭᱟ ᱚᱲᱟᱜ ᱠᱚ ᱵᱚᱞᱚᱱ ᱠᱷᱟᱱ, ᱟᱨ ᱱᱚᱝᱠᱟ ᱵᱟᱨᱦᱮ ᱠᱚᱨᱮ ᱞᱮ ᱧᱟᱢ ᱠᱚ ᱠᱷᱟᱱ ᱫᱚ ᱵᱟᱞᱮ ᱜᱚᱡ ᱠᱚᱣᱟ᱾ ᱚᱲᱟᱜ ᱠᱚ ᱵᱚᱞᱚᱱ ᱠᱷᱟᱱ ᱨᱟᱹᱜᱤ ᱜᱮᱞᱮ ᱵᱩᱡᱷᱟᱹᱣᱟ, ᱚᱱᱟ ᱛᱮᱞᱮ ᱜᱚᱡ ᱠᱚᱣᱟ᱾ ᱟᱨ ᱵᱚᱸᱜᱟ ᱨᱮᱦᱚᱸ ᱛᱟᱵᱚ ᱮᱴᱟᱜ ᱨᱩᱯ ᱛᱮ ᱦᱤᱡᱩᱜ ᱢᱮ, ᱵᱤᱧ ᱨᱩᱯ ᱛᱮᱫᱚ ᱡᱚᱛᱚ ᱜᱮᱵᱚ ᱵᱚᱛᱚᱨᱚᱜ ᱜᱮᱭᱟ, ᱵᱤᱧ ᱫᱚ ᱡᱚᱛᱚ ᱜᱮᱵᱚ ᱵᱚᱛᱚᱨ ᱟᱠᱚ ᱜᱮᱭᱟ᱾ ᱚᱱᱟᱛᱮ ᱜᱚᱡ ᱠᱚᱜᱮᱭᱟᱞᱮ ᱟᱞᱮ ᱫᱚ ᱚᱲᱟᱜ ᱠᱚ ᱵᱚᱞᱚᱱ ᱠᱷᱟᱱ, ᱟᱨ ᱵᱟᱨᱦᱮ ᱨᱮᱫᱚ ᱵᱟᱝᱟ, ᱚᱱᱟ ᱦᱟᱸᱜ ᱤᱧ ᱞᱟᱹᱭᱟᱫ ᱯᱮᱭᱟ᱾ ᱪᱷᱩᱴᱟᱹᱣ ᱮᱱ ᱛᱟᱹᱞᱤᱧᱟᱭ ᱚᱸᱵᱟᱜ ᱟᱛᱮᱱ, ᱤᱠᱲᱩᱢ ᱟᱛᱮᱱ, ᱠᱚᱪᱮ ᱟᱛᱮᱱ, ᱥᱤᱫᱷᱟᱹ ᱟᱛᱮᱱ᱾ ᱢᱟ ᱵᱟᱝ, ᱢᱟ ᱵᱟᱝ, ᱠᱷᱩᱲᱤ ᱥᱟᱵ ᱢᱮ᱾ ᱢᱟ ᱚᱞ ᱜᱚᱫ ᱢᱮ, ᱚᱞ ᱜᱚᱫ ᱢᱮ᱾ ᱦᱳᱭᱛᱳ ᱱᱚᱣᱟ ᱛᱮᱜᱮ ᱚᱞ ᱢᱮᱥᱮ, ᱵᱟᱦᱟᱱᱟ ᱰᱷᱮᱨᱚᱜᱼᱟ ᱛᱟᱭ᱾ ᱞᱚᱜᱚᱱ ᱫᱩᱲᱩᱵ ᱜᱚᱫᱚᱜ ᱢᱮ᱾ ᱟᱢ ᱚᱞ᱾ ᱚᱸᱰᱮ᱾ ᱵᱟᱵᱟ ᱚᱞ᱾ ᱵᱟᱵᱟ ᱚᱞ ᱠᱚ, ᱵᱟᱵᱟ᱾ ᱦᱳᱭ, ᱱᱮ, ᱚᱞ ᱢᱮ᱾ ᱟᱹᱣᱨᱤ ᱪᱮᱫ ᱜᱚᱫᱟᱭ ᱱᱟᱦᱟᱜ ᱛᱟᱵᱚ, ᱚᱱᱟ ᱪᱮᱛᱟᱱ ᱪᱮᱛᱟᱱ ᱛᱮᱜᱮᱧ ᱚᱞ ᱦᱚᱪᱚᱭᱮ ᱠᱟᱱᱟ᱾ ᱚ᱾ ᱚ᱾ ᱟ ᱚᱞᱮ ᱢᱮ᱾ ᱟ ᱚᱞ᱾ ᱚᱸᱰᱮ ᱜᱮ, ᱱᱚᱜᱼᱚᱭ, ᱱᱚᱰᱮ, ᱱᱚᱰᱮ, ᱱᱚᱜᱼᱚᱭ ᱫᱚ᱾ ᱠᱷᱩᱰᱤ ᱛᱮ, ᱠᱷᱩᱰᱤ ᱛᱮ᱾ ᱵᱟᱹᱵᱩ, ᱫᱩᱥᱴᱚ ᱦᱚᱪᱷᱤ᱾ ᱪᱚᱞᱚ, ᱪᱚᱞᱚ, ᱚᱞ ᱢᱮ, ᱚᱞ ᱢᱮ᱾ ᱮᱥᱮᱫ ᱠᱚᱜ ᱠᱟᱱᱟᱢ, ᱥᱤᱞᱚᱴ ᱨᱮᱢ ᱵᱷᱤᱲᱟᱹᱣ ᱠᱚᱜ ᱠᱟᱱ, ᱟᱨ ᱪᱮᱫ ᱞᱮᱠᱟᱢ ᱚᱞᱮᱜᱼᱟ? ᱞᱚᱜᱚᱱ ᱚᱞ ᱢᱮ ᱦᱚᱸ ᱪᱮ, ᱵᱷᱚᱞᱚ ᱯᱤᱞᱟ ᱠᱟᱱᱟᱢ ᱪᱮ? ᱪᱮᱫ ᱧᱩᱛᱩᱢ ᱟᱢᱟᱜ ᱞᱟᱹᱭ ᱧᱚᱜ ᱠᱚᱢ᱾ ᱢᱟ᱾ ᱥᱟᱨ ᱫᱚ ᱵᱟᱝᱟ᱾ ᱪᱮᱫ ᱤᱧ ᱞᱟᱹᱭᱟᱫ ᱢᱮ ᱛᱟᱦᱮᱸᱫ? ᱠᱚᱭᱚᱜ ᱢᱮ᱾ ᱪᱮᱫ? ᱡᱳᱨ ᱥᱮ ᱡᱳᱨ᱾ ᱪᱚᱱᱫᱚᱱ ᱢᱳᱦᱚᱱ ᱵᱚᱪᱪᱚᱱ᱾ ᱢᱟᱹᱡᱷᱤ᱾ ᱢᱟᱹᱡᱷᱤ᱾